ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱡᱤᱭᱚᱱ ᱠᱤᱰᱱᱤ ᱠᱮᱭᱟᱨ ᱩᱞᱤᱰᱤ᱾ ᱟᱫᱚ ᱚᱸᱰᱮ ᱛᱮᱦᱮᱧ ᱞᱤᱧ ᱦᱮᱡ ᱟᱠᱟᱱᱟ ᱥᱟᱹᱫᱷᱩ ᱢᱟᱱᱰᱤ ᱜᱚᱢᱠᱮ ᱛᱟᱹᱠᱤᱱ ᱚᱲᱟᱜ, ᱚᱸᱰᱮ ᱯᱮ ᱵᱟᱲᱟᱭ ᱟᱠᱟᱫᱮ ᱜᱮᱭᱟ, ᱡᱟᱦᱟᱸ ᱪᱮ ᱡᱟᱱᱮ ᱢᱟᱱᱮ ᱠᱷᱤᱞᱟᱲᱤ ᱠᱟᱱᱟ ᱠᱤᱱ ᱟᱵᱚ ᱥᱟᱱᱛᱟᱲᱤ ᱨᱤᱱ, ᱯᱩᱨᱟᱹ ᱵᱷᱟᱨᱚᱛ ᱥᱟᱨᱟ ᱨᱤᱱ, ᱟᱵᱚ ᱟᱹᱫᱤᱵᱟᱹᱥᱤ ᱨᱤᱱ ᱢᱤᱫᱴᱟᱝ ᱢᱟᱱᱮ ᱠᱷᱮᱞ ᱫᱩᱱᱤᱭᱟᱹ ᱨᱤᱱ ᱫᱚ ᱟᱹᱰᱤ ᱢᱟᱨᱟᱝ ᱥᱴᱟᱨ ᱠᱟᱱᱟ ᱠᱤᱱ᱾ ᱟᱫᱚ ᱩᱱᱠᱤᱱᱟᱜ ᱡᱟᱸᱜᱟ ᱚᱠᱟ ᱞᱮᱠᱟ ᱠᱨᱮᱠ ᱧᱚᱜ ᱟᱠᱟᱱᱟ, ᱟᱫᱚ ᱟᱹᱰᱤ ᱫᱩᱠ ᱨᱮᱠᱤᱱ ᱧᱩᱨ ᱟᱠᱟᱱᱟ᱾ ᱟᱫᱚ ᱚᱱᱟ ᱤᱫᱤ ᱠᱟᱛᱮ ᱛᱮᱦᱮᱧ ᱩᱱᱠᱤᱱ ᱚᱲᱟᱜ ᱞᱤᱧ ᱦᱮᱡ ᱞᱮᱱᱟ᱾ ᱢᱮᱱᱠᱷᱟᱱ ᱵᱮᱦᱛᱟᱨ ᱴᱨᱤᱴᱢᱮᱱᱴᱚᱜ ᱞᱟᱹᱜᱤᱫ ᱩᱱᱠᱤᱱ ᱢᱟ ᱠᱤᱱ ᱪᱟᱞᱟᱣ ᱟᱠᱟᱱᱟ ᱦᱟᱸᱜ ᱵᱟᱨᱦᱮ ᱥᱮᱫ᱾ ᱟᱫᱚ ᱛᱮᱦᱮᱧ ᱟᱭᱳ ᱟᱨ ᱵᱟᱵᱟ ᱛᱟᱹᱠᱤᱱ ᱜᱮ ᱢᱮᱱᱟᱜ ᱟᱠᱟᱫ ᱠᱤᱱᱟ᱾ ᱟᱨ ᱱᱩᱠᱤᱱ ᱜᱮ ᱢᱮᱱᱟᱜ ᱠᱤᱱᱟ, ᱱᱩᱠᱤᱱ ᱞᱤᱧ ᱧᱟᱢ ᱞᱮᱫ ᱠᱤᱱᱟ᱾ ᱟᱫᱚ ᱱᱩᱠᱤᱱ ᱠᱤᱱ ᱞᱟᱹᱭ ᱠᱮᱜᱼᱟ ᱡᱮ ᱵᱟᱹᱱᱩᱜ ᱟᱠᱟᱫ ᱠᱤᱱᱟ ᱢᱮᱱᱛᱮ᱾ ᱟᱫᱚ ᱜᱟᱯᱟ ᱢᱮᱭᱟᱝ ᱵᱷᱤᱛᱟᱹᱨ ᱨᱮ ᱦᱟᱸᱜ ᱡᱟᱦᱟᱸ ᱨᱮᱠᱤᱱ ᱴᱨᱤᱴᱢᱮᱱᱴᱚᱜ ᱠᱟᱱᱟ, ᱚᱸᱰᱮ ᱞᱤᱧ ᱥᱮᱱᱚᱜᱼᱟ, ᱧᱟᱯᱟᱢ ᱠᱤᱱᱟᱞᱤᱧ᱾ ᱛᱚ ᱮᱱᱛᱮ ᱨᱮᱦᱚᱸ ᱜᱮ ᱡᱮᱦᱮᱛᱩ ᱟᱵᱚᱨᱮᱱ ᱥᱴᱟᱨ ᱠᱟᱱᱟ ᱠᱤᱱ, ᱟᱵᱚᱨᱮᱱ ᱡᱷᱩᱠᱮᱞ ᱠᱷᱮᱞᱳᱰᱤᱭᱟᱹ ᱠᱟᱱᱟ ᱠᱤᱱ, ᱟᱨ ᱱᱚᱣᱟ ᱯᱷᱩᱴᱵᱚᱞ ᱫᱩᱱᱤᱭᱟᱹ ᱨᱮᱱ ᱫᱚ ᱟᱹᱰᱤ ᱵᱮᱥ ᱥᱴᱟᱨ ᱠᱟᱱᱟ ᱠᱤᱱ᱾ ᱮᱱᱠᱷᱟᱱ ᱟᱹᱰᱤ ᱢᱟᱨᱟᱝ ᱟᱵᱚ ᱥᱟᱱᱛᱟᱲ ᱡᱟᱹᱛᱤ ᱨᱮ ᱟᱹᱰᱤ ᱢᱟᱨᱟᱝ ᱥᱚᱢᱯᱚᱛᱛᱤ ᱵᱷᱟᱹᱵᱤ ᱠᱟᱛᱮ, ᱢᱟᱱᱮ ᱩᱱᱠᱤᱱ ᱜᱚᱲᱚ ᱮᱢᱚᱜ ᱠᱤᱱ ᱫᱚᱨᱠᱟᱨᱚᱜ ᱠᱟᱱᱟ᱾ ᱪᱮᱫᱟᱜ ᱡᱮ ᱚᱱᱠᱟ ᱞᱮᱠᱟᱱ ᱦᱚᱲ ᱠᱚ ᱛᱟᱦᱮᱸ ᱞᱮᱱᱠᱷᱟᱱ ᱟᱵᱚᱣᱟᱜ ᱥᱟᱱᱛᱟᱲ ᱥᱟᱶᱛᱟ ᱠᱟᱹᱴᱤᱡ ᱰᱮᱵᱷᱞᱚᱯᱟᱭ, ᱨᱟᱠᱟᱵ ᱢᱟᱲᱟᱝ ᱥᱮᱫ ᱞᱟᱦᱟᱜᱼᱟ᱾ ᱟᱨ ᱢᱤᱫᱴᱟᱝ ᱥᱟᱱᱛᱟᱲ ᱡᱟᱹᱛᱤ ᱨᱤᱱ ᱦᱚᱲ ᱱᱚᱝᱠᱟ ᱱᱚᱝᱠᱟ ᱢᱮᱱᱛᱮ, ᱟᱹᱫᱤᱵᱟᱹᱥᱤ ᱡᱟᱹᱛᱤ ᱨᱤᱱ ᱱᱚᱝᱠᱟ ᱱᱚᱝᱠᱟ ᱢᱮᱱᱛᱮ, ᱚᱱᱟ ᱢᱤᱫᱴᱟᱝ ᱦᱤᱡᱩᱜᱼᱟ᱾ ᱟᱨ ᱚᱱᱟ ᱤᱫᱤ ᱠᱟᱛᱮ ᱜᱮ ᱛᱮᱦᱮᱧ ᱱᱚᱰᱮ ᱞᱤᱧ ᱥᱮᱴᱮᱨ ᱟᱠᱟᱱᱟ᱾ ᱟᱨ ᱟᱫᱚ ᱵᱟᱹᱞᱤᱧ ᱧᱟᱢ ᱞᱮᱫ ᱠᱤᱱᱟ, ᱟᱫᱚ ᱟᱭᱳ ᱵᱟᱵᱟ ᱛᱟᱹᱠᱤᱱ ᱥᱟᱞᱟᱜ ᱜᱮᱞᱤᱧ ᱧᱟᱯᱟᱢ ᱟᱠᱟᱱᱟ᱾ ᱪᱮᱫ ᱞᱮᱠᱟ ᱟᱭᱳ ᱵᱟᱵᱟ, ᱱᱟᱯᱟᱭ ᱜᱮ ᱢᱮᱱᱟᱜ ᱟᱠᱟᱫ ᱵᱤᱱᱟ? ᱦᱚᱸ, ᱱᱟᱯᱟᱭ ᱜᱮ᱾ ᱱᱤᱭᱟᱹ ᱵᱟᱨ᱾ ᱱᱟᱯᱟᱭ ᱜᱮ ᱢᱮᱱᱟᱜ ᱟᱠᱟᱫ ᱵᱤᱱᱟ, ᱦᱮᱸ ᱥᱮ? ᱦᱚᱸ᱾ ᱟᱫᱚ ᱥᱟᱹᱫᱷᱩ ᱵᱟᱹᱵᱩ ᱛᱟᱠᱚ ᱫᱚᱠᱚ ᱮᱠᱞᱟ ᱜᱮᱭᱟ ᱵᱚᱭᱦᱟ ᱫᱚ ᱪᱮ ᱟᱨᱦᱚᱸ? ᱮᱠᱞᱟ ᱜᱮᱭᱟ, ᱠᱚᱲᱟ ᱫᱚ ᱱᱟᱦᱟᱜ ᱮᱠᱞᱟ ᱜᱮ᱾ ᱟᱫᱚ ᱢᱟᱹᱭ ᱜᱤᱫᱽᱨᱟᱹ ᱢᱤᱫᱴᱟᱝ ᱢᱮᱱᱟᱭᱟ᱾ ᱢᱮᱱᱟᱭᱟ ᱵᱟᱝ? ᱚ ᱦᱚ, ᱟᱪᱪᱷᱟ, ᱟᱪᱪᱷᱟ᱾ ᱯᱮ ᱦᱚᱲ ᱢᱮᱱᱟᱜ ᱯᱮᱭᱟ ᱱᱤᱛᱚᱜ ᱦᱚᱸ? ᱟᱹᱰᱤ ᱪᱤᱱᱛᱟᱹ ᱨᱮ ᱢᱮᱱᱟᱜ ᱞᱮᱭᱟ᱾ ᱦᱳᱭ ᱛᱚ, ᱦᱳᱭ ᱛᱚ᱾ ᱟᱫᱚ ᱪᱤᱱᱛᱟᱹ ᱜᱮ, ᱩᱱᱤ ᱜᱮ ᱢᱩᱛᱩᱞ ᱠᱷᱩᱱᱴᱤ, ᱢᱟᱱᱮ ᱵᱟᱨ ᱯᱩᱭᱥᱟᱹᱭ ᱟᱹᱜᱩᱭᱟ, ᱵᱟᱠᱷᱟᱱ ᱡᱟᱦᱟᱱᱟᱜ ᱠᱷᱚᱨᱪᱟ ᱯᱚᱛᱨᱚ ᱠᱚ ᱩᱱᱤ ᱜᱮ ᱟᱥᱟ ᱠᱟᱭᱟᱢ᱾ ᱟᱨ ᱩᱱᱤ ᱜᱮ ᱡᱩᱫᱤ ᱠᱷᱚᱴᱚᱜᱼᱟᱭ ᱮᱱᱠᱷᱟᱱ ᱵᱷᱟᱵᱽᱱᱟᱜ ᱜᱮᱭᱟ᱾ ᱟᱹᱞᱤᱧ ᱪᱟᱞᱟᱜ ᱟᱥᱟ ᱛᱟᱦᱮᱸ ᱠᱟᱱ ᱜᱮᱭᱟ, ᱟᱫᱚ ᱩᱱᱤ ᱡᱟᱭᱜᱟ ᱜᱮ ᱵᱟᱭ ᱧᱮᱞ ᱟᱠᱟᱱᱟ ᱥᱮ᱾ ᱦᱳᱭ ᱛᱚ, ᱦᱳᱭ ᱛᱚ, ᱦᱳᱭ ᱛᱚ᱾ ᱟᱫᱚᱭ ᱢᱮᱱᱮᱫ ᱜᱮᱭᱟ, ᱟᱭᱳ ᱟᱞᱚᱢ ᱦᱤᱡᱩᱜᱼᱟ᱾ ᱦᱚᱸ, ᱴᱷᱤᱠ ᱜᱮᱭᱟ, ᱟᱞᱮ ᱠᱚ ᱱᱟᱦᱟᱜ ᱢᱮᱱᱟᱜ ᱠᱟᱜ ᱞᱮᱭᱟ, ᱟᱯᱮ ᱞᱮ ᱦᱤᱨᱤᱭᱟ ᱱᱟᱦᱟᱜ᱾ ᱟᱨ ᱴᱷᱤᱠ ᱜᱮᱭᱟ, ᱟᱵᱚᱨᱮᱱ ᱵᱚᱸᱜᱟ ᱵᱩᱨᱩ ᱠᱚᱦᱚᱸ ᱢᱮᱱᱟᱜ ᱟᱠᱟᱫ ᱠᱚᱜᱮᱭᱟ ᱱᱟᱦᱟᱜ, ᱵᱮᱥᱚᱜᱼᱟᱭ᱾ ᱟᱨ ᱵᱮᱥ ᱠᱟᱛᱮ ᱞᱚᱜᱚᱱ ᱜᱮ ᱱᱟᱦᱟᱜ ᱱᱚᱣᱟ ᱟᱨᱦᱚᱸ ᱢᱟᱲᱟᱝ ᱟᱜ ᱠᱟᱹᱢᱤ ᱡᱟᱦᱟᱸ ᱛᱟᱭ, ᱚᱱᱟᱭ ᱠᱟᱹᱢᱤ ᱨᱩᱣᱟᱹᱲᱟᱭ᱾ ᱱᱟᱯᱟᱭ ᱜᱮ᱾ ᱟᱨ ᱟᱹᱞᱤᱧ ᱢᱟ ᱱᱟᱦᱟᱜ ᱱᱚᱜᱼᱚᱭ ᱥᱟᱹᱫᱷᱩ ᱵᱟᱹᱵᱩ ᱛᱟᱹᱞᱤᱧ ᱢᱟ ᱯᱷᱳᱱ ᱛᱮᱞᱤᱧ ᱨᱚᱯᱚᱲᱮᱱᱟ᱾ ᱯᱷᱳᱱ ᱛᱮ ᱨᱚᱯᱚᱲ ᱠᱟᱛᱮ, ᱦᱳᱭ᱾ ᱛᱚ ᱟᱹᱞᱤᱧᱟᱜ ᱦᱚᱸ ᱢᱮᱱᱟᱜᱼᱟ ᱱᱚᱝᱠᱟ ᱜᱮ ᱡᱤᱭᱚᱱ ᱠᱤᱰᱱᱤ ᱠᱮᱭᱟᱨ, ᱚᱸᱰᱮ ᱦᱚᱸ ᱱᱚᱝᱠᱟ ᱜᱮ ᱟᱭᱩᱨᱵᱮᱫ ᱛᱮᱞᱤᱧ ᱨᱟᱱ ᱠᱚᱣᱟ, ᱦᱮᱸ᱾ ᱴᱨᱤᱴᱢᱮᱱᱴ᱾ ᱟᱫᱚᱞᱤᱧ ᱢᱮᱱᱟ ᱛᱤᱱᱟᱹᱜ ᱪᱮᱫ ᱚᱥᱩᱵᱤᱫᱷᱟᱜ ᱠᱟᱱᱟ, ᱫᱮᱞᱟ ᱧᱮᱞ ᱦᱩᱭᱩᱜᱼᱟ, ᱵᱟᱠᱷᱟᱱ ᱫᱚ ᱟᱯᱱᱟᱨ ᱦᱚᱸ ᱨᱟᱱ ᱦᱩᱭᱩᱜᱼᱟ ᱵᱮᱥ ᱵᱮᱥ᱾ ᱦᱳᱭ᱾ ᱚᱱᱠᱟ᱾ ᱟᱫᱚ ᱦᱚᱦᱚ ᱟᱠᱟᱫ ᱞᱤᱧᱟ ᱱᱟᱦᱟᱜ, ᱜᱟᱯᱟ ᱪᱮ ᱢᱮᱭᱟᱝ ᱦᱟᱸᱜ ᱞᱤᱧ ᱧᱟᱯᱟᱢ ᱞᱤᱧ ᱪᱟᱞᱟᱜ ᱞᱤᱧ᱾ ᱦᱳᱭ, ᱦᱳᱭ᱾ ᱚᱸᱰᱮ ᱨᱟᱱ ᱠᱚ ᱡᱚᱛᱚ ᱞᱮᱠᱟᱱ ᱠᱚᱞᱮ ᱨᱟᱱ ᱠᱚᱣᱟ, ᱠᱤᱰᱱᱤ ᱦᱩᱭᱮᱱᱟ, ᱞᱤᱵᱷᱟᱨ ᱦᱩᱭᱮᱱᱟ, ᱡᱟᱸᱜᱟ ᱨᱟᱹᱯᱩᱫ ᱦᱩᱭᱮᱱᱟ, ᱟᱨ ᱠᱩᱲᱤ ᱠᱚᱣᱟᱜ ᱯᱨᱚᱵᱞᱮᱢ ᱡᱚᱛᱚ ᱞᱮᱠᱟᱱ ᱠᱚᱞᱮ ᱨᱟᱱ ᱠᱚᱣᱟ᱾ ᱟᱫᱚ ᱮᱱᱠᱷᱟᱱ ᱡᱮᱦᱮᱛᱩ ᱪᱤᱱᱦᱟᱹᱯᱤᱡ ᱠᱟᱱᱟ, ᱱᱚᱝᱠᱟ ᱜᱮᱞᱮ ᱨᱚᱯᱚᱲ ᱵᱟᱲᱟ ᱟᱠᱟᱱᱟ, ᱜᱟᱛᱮ ᱠᱚᱲᱟ ᱠᱟᱱᱟ, ᱮᱱᱠᱷᱟᱱ ᱦᱟᱯᱮ ᱪᱟᱞᱟᱣ ᱦᱤᱡᱩᱜᱼᱟ᱾ ᱦᱳᱭ, ᱦᱳᱭ᱾ ᱪᱮᱫ ᱞᱮᱠᱟᱱ ᱟᱱᱟᱴ ᱮᱴᱠᱮᱴᱚᱬᱮ ᱨᱮ ᱧᱩᱨ ᱠᱟᱱᱟ, ᱟᱨ ᱵᱟᱲᱟᱭ ᱫᱚ ᱵᱟᱝ ᱠᱟᱱᱟ, ᱥᱳᱥᱟᱞ ᱢᱤᱰᱤᱭᱟ ᱨᱮ ᱵᱟᱲᱟᱭ ᱫᱚ ᱱᱟᱦᱟᱜ, ᱯᱷᱮᱥᱵᱩᱠ ᱠᱚᱨᱮ ᱮᱢᱟᱱ ᱠᱚᱨᱮ ᱜᱮ ᱵᱟᱲᱟᱭ᱾ ᱦᱳᱭ, ᱦᱳᱭ, ᱦᱳᱭ᱾ ᱟᱨ ᱱᱚᱝᱠᱟ ᱠᱚ ᱦᱮᱡ ᱵᱟᱲᱟ ᱞᱮᱱᱟ? ᱟᱹᱰᱤ ᱦᱚᱲ, ᱟᱹᱰᱤ, ᱟᱹᱰᱤ ᱡᱟᱭᱜᱟ ᱨᱮᱱ ᱠᱚ ᱦᱮᱡ ᱞᱮᱱ ᱛᱟᱦᱮᱸᱫ, ᱥᱟᱺᱜᱤᱧ ᱥᱟᱺᱜᱤᱧ ᱠᱚᱲᱟ ᱠᱚ᱾ ᱚᱠᱟ ᱥᱮᱫ ᱠᱚᱨᱮᱱ ᱯᱤᱸᱰᱟᱹ ᱜᱟᱹᱰᱤ, ᱦᱟᱱᱛᱮ ᱜᱟᱹᱰᱤ᱾ ᱟᱹᱰᱤ ᱡᱤᱞᱤᱧ ᱠᱚᱨᱮ ᱠᱚ ᱦᱮᱡ ᱞᱮᱱᱟ ᱥᱮ? ᱦᱳᱭ᱾ ᱢᱟᱱᱮ ᱞᱮᱠᱷᱟ ᱛᱮᱫᱚ 40 ᱠᱷᱚᱱ ᱫᱚ ᱡᱟᱹᱥᱛᱤ᱾ ᱡᱚᱛᱚ ᱥᱮᱴᱮᱨᱚᱜᱼᱟ, ᱦᱳᱭ᱾ ᱦᱳᱭᱛᱳ ᱫᱤᱱ ᱫᱤᱱ᱾ ᱦᱳᱭ, ᱫᱤᱱ ᱫᱤᱱ᱾ ᱛᱚ, ᱴᱷᱤᱠ ᱜᱮᱭᱟ, ᱤᱱᱠᱟᱹ ᱜᱮᱵᱚᱱ ᱜᱟᱞᱢᱟᱨᱟᱣᱟ ᱱᱟᱦᱟᱜ᱾ ᱦᱮᱸ᱾ ᱦᱮᱸ ᱥᱮ? ᱦᱮᱸ᱾ ᱟᱨ, ᱟᱨ ᱛᱚᱵᱮ ᱡᱟᱦᱟᱸ ᱞᱮᱠᱟ ᱨᱮ ᱥᱮᱴᱮᱨᱚᱜ ᱵᱤᱱ ᱵᱟᱝ? ᱦᱳᱭ, ᱥᱮᱴᱮᱨᱚᱜ ᱜᱮᱭᱟᱞᱤᱧ, ᱥᱮᱴᱮᱨᱚᱜ ᱜᱮᱭᱟᱞᱤᱧ, ᱚᱱᱟ ᱞᱮᱠᱟ ᱜᱟᱯᱟᱞᱢᱟᱨᱟᱣ ᱮᱱ ᱫᱚ ᱦᱟᱸᱜ᱾ ᱛᱟᱨᱯᱚᱨᱮ ᱛᱮᱦᱮᱧ ᱜᱟᱯᱟ ᱵᱷᱤᱛᱨᱤ ᱨᱮ ᱱᱟᱦᱟᱜ ᱤᱧ ᱨᱮᱱ ᱦᱚᱲ ᱠᱚ ᱪᱟᱞᱟᱜᱼᱟ, ᱛᱮᱦᱮᱧ ᱫᱷᱤᱱᱟᱹᱝ ᱠᱚ ᱪᱟᱞᱟᱜᱼᱟ ᱱᱟᱦᱟᱜ, ᱟᱹᱠᱤᱱ ᱠᱚ ᱥᱮᱴᱮᱨᱚᱜᱼᱟ᱾ ᱦᱮᱸ᱾ ᱥᱮᱴᱮᱨ ᱠᱟᱛᱮ ᱱᱟᱦᱟᱜ ᱡᱟᱦᱟᱸ ᱛᱤᱱ ᱩᱰᱤᱡ ᱱᱟᱦᱟᱜ ᱯᱩᱭᱥᱟᱹ ᱠᱚ ᱤᱫᱤ ᱦᱚᱴᱚ ᱟᱹᱠᱤᱱᱟ᱾ ᱦᱮᱸ᱾ ᱦᱳᱭ, ᱚᱱᱟ ᱢᱟ ᱱᱟᱦᱟᱜ ᱞᱤᱧ, ᱢᱟᱱᱮ ᱱᱟᱦᱟᱜ ᱜᱟᱞᱢᱟᱨᱟᱣ ᱟᱠᱟᱫᱼᱟ᱾ ᱚᱸᱰᱮ ᱦᱚᱸ ᱢᱮᱱᱟᱜ ᱠᱚᱣᱟ, ᱚᱸᱰᱮ ᱦᱚᱲ ᱤᱧ ᱨᱮᱱ ᱦᱚᱸ ᱢᱮᱱᱟᱜ ᱠᱚᱣᱟ, ᱚᱸᱰᱮ ᱠᱚ ᱥᱮᱱᱚᱜ ᱛᱮ ᱟᱡ ᱥᱟᱞᱟᱜ ᱠᱚ ᱧᱟᱯᱟᱢ ᱛᱮ ᱵᱟᱹᱜᱤ ᱦᱚᱴᱚ ᱟᱠᱤᱱᱟ᱾ ᱴᱷᱤᱠ ᱜᱮᱭᱟ, ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾ ᱦᱳᱭ, ᱛᱚᱵᱮ ᱢᱟ ᱡᱚᱦᱟᱨ ᱜᱮ᱾